ᱨᱮᱵᱤᱱ ᱫᱚᱦᱚ ᱞᱮᱫᱮᱭᱟ, ᱞᱟᱹᱭ ᱵᱤᱱ᱾ ᱪᱟᱸᱫᱚ ᱞᱟᱜᱽ ᱵᱷᱚᱜᱽ, ᱪᱟᱸᱫᱚ ᱞᱟᱜᱽ ᱵᱷᱚᱜᱽ ᱞᱤᱧ ᱫᱚᱦᱚ ᱞᱮᱫᱮᱭᱟ ᱡᱷᱟᱲᱜᱨᱟᱢ ᱨᱮ᱾ ᱟᱨᱦᱚᱸ ᱢᱤᱫ ᱪᱟᱸᱫᱚ? ᱟᱨ ᱱᱚᱰᱮ ᱵᱨᱚᱦᱢᱟᱱᱚᱱᱫᱚ ᱨᱮ᱾ ᱵᱟᱨ ᱪᱟᱸᱫᱚ ᱫᱤᱱ ᱚᱸᱰᱮ ᱫᱚ ᱛᱟᱦᱮᱸ ᱠᱟᱱᱟ᱾ ᱟᱨᱦᱚᱸ ᱪᱮᱫ ᱠᱚ ᱡᱚᱢ ᱞᱮᱫᱼᱟ, ᱵᱟᱭ ᱡᱚᱢ ᱞᱮᱫᱼᱟ, ᱞᱟᱹᱭ ᱵᱤᱱ᱾ ᱦᱳᱭ, ᱚᱱᱟ ᱫᱚ ᱚᱱᱠᱟ ᱫᱚ ᱫᱟᱠᱟ ᱠᱚᱫᱚ ᱚᱸᱰᱮ ᱦᱚᱸ ᱵᱟᱭ ᱡᱚᱢ ᱫᱟᱲᱮᱭᱟᱜ ᱜᱮ ᱛᱟᱦᱮᱸᱫ, ᱠᱷᱟᱹᱞᱤ ᱥᱤᱞᱟᱭᱤᱱ ᱠᱚᱜᱮ ᱛᱟᱦᱮᱸ ᱠᱟᱱᱟ᱾ ᱦᱳᱭ, ᱚᱸᱰᱮ ᱠᱷᱚᱱ ᱦᱮᱡ ᱠᱟᱛᱮ ᱫᱚ ᱱᱚᱰᱮ ᱫᱟᱠᱟᱭ ᱡᱚᱢ ᱞᱮᱫ ᱜᱮᱭᱟ ᱡᱚᱢ ᱫᱚ᱾ ᱦᱳᱭ, ᱚᱱᱟ ᱠᱚ ᱞᱟᱹᱭ ᱵᱤᱱ᱾ ᱦᱚᱸ, ᱢᱚᱴᱟᱢᱩᱴᱤ ᱱᱚᱰᱮ ᱵᱮᱥ ᱮᱱᱟᱭ 15 ᱫᱤᱱ ᱜᱟᱱ ᱞᱟᱜᱟᱣ ᱮᱱᱟ ᱞᱚᱜᱽ ᱵᱷᱚᱜᱽ᱾ ᱫᱟᱠᱟ ᱵᱟᱭ ᱡᱚᱢ ᱞᱟᱜᱼᱟ ᱛᱟᱵᱮᱱ ᱦᱟᱱᱛᱮ ᱨᱮ? ᱫᱟᱠᱟ ᱫᱚ ᱱᱚᱰᱮ ᱫᱚ ᱛᱤᱱᱟᱹᱜ ᱫᱤᱱ ᱛᱩᱱᱩᱢ ᱛᱮ ᱫᱟᱠᱟᱭ ᱡᱚᱢ ᱨᱩᱣᱟᱹᱲ ᱠᱮᱜᱼᱟ? ᱱᱚᱰᱮ ᱫᱚ ᱢᱤᱫ ᱫᱤᱱ ᱛᱩᱱᱩᱢ ᱦᱤᱞᱳᱜ ᱜᱮ ᱫᱟᱠᱟ ᱫᱚ ᱡᱚᱢ ᱞᱮᱫ ᱛᱟᱦᱮᱸᱫ᱾ ᱢᱤᱫ ᱫᱤᱱ ᱯᱨᱟᱭᱵᱷᱮᱴ ᱤᱧ ᱛᱩᱱᱩᱢ ᱞᱮᱫᱟ ᱥᱩᱠᱨᱵᱟᱨ, ᱥᱳᱢᱵᱟᱨ ᱠᱷᱟᱱ ᱫᱟᱠᱟᱧ ᱠᱷᱟᱣᱟᱣ ᱟᱠᱟᱫ᱾ ᱦᱳᱭ, ᱦᱳᱭ᱾ ᱱᱚᱰᱮ ᱜᱮ ᱯᱷᱟᱥᱴ ᱡᱚᱢ ᱟᱠᱟᱫᱟ᱾ ᱥᱤᱧ ᱪᱟᱸᱫᱚ ᱧᱤᱫᱟᱹ ᱪᱟᱸᱫᱚ ᱫᱷᱚᱨᱢᱚ ᱢᱟᱨᱟᱝ ᱵᱩᱨᱩ ᱡᱟᱦᱮᱨ ᱟᱭᱳ, ᱟᱹᱵᱤᱱᱟᱜ ᱜᱮ ᱥᱟᱹᱠᱷᱤ ᱥᱚᱵᱷᱟ, ᱟᱹᱵᱤᱱᱟᱜ ᱜᱮ ᱟᱥᱤᱨᱵᱟᱫᱽ ᱢᱟ ᱯᱷᱟᱹᱨᱭᱟᱹ ᱯᱷᱟᱴᱮ ᱠᱟᱛᱮ ᱛᱟᱦᱮᱱ ᱢᱟ ᱢᱮᱬᱦᱮᱫ ᱛᱤ ᱢᱮᱬᱦᱮᱫ ᱡᱟᱸᱜᱟ᱾ ᱦᱚᱨᱤ ᱵᱚᱞ, ᱦᱚᱨᱤ ᱵᱚᱞ, ᱵᱚᱞᱚ ᱨᱟᱢ, ᱵᱚᱞᱚ ᱨᱟᱢ, ᱡᱚᱭ ᱜᱳᱵᱤᱱᱫᱚ ᱨᱟᱢ, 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 ᱟᱭᱳ ᱢᱚᱱᱥᱟ, ᱵᱟᱵᱟ ᱢᱚᱱᱥᱟ, ᱪᱟᱸᱫᱚ ᱵᱚᱸᱜᱟ ᱢᱚᱱᱥᱟ, ᱢᱚᱱᱥᱟ, ᱫᱷᱮᱭᱟᱱ ᱜᱩᱨᱩ ᱪᱟᱸᱫᱚ ᱵᱚᱸᱜᱟ ᱢᱚᱱᱥᱟ᱾ ᱡᱚᱭ ᱨᱟᱫᱷᱟ ᱨᱟᱫᱷᱟ ᱠᱨᱤᱥᱱᱚ ᱠᱨᱤᱥᱱᱚ, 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 ᱠᱨᱤᱥᱱᱚ ᱠᱨᱤᱥᱱᱚ ᱠᱨᱤᱥᱱᱚ᱾ ᱠᱟᱢᱨᱩ ᱜᱩᱨᱩ ᱢᱟᱹᱱᱢᱤ ᱛᱩᱱᱩᱢ ᱜᱩᱱ ᱛᱟᱢ ᱪᱮᱫ, ᱠᱟᱢᱨᱩ ᱜᱩᱨᱩ ᱢᱟᱹᱱᱢᱤ ᱛᱩᱱᱩᱢ ᱜᱩᱱ ᱛᱟᱢ ᱪᱮᱫ, ᱠᱟᱢᱨᱩ ᱜᱩᱨᱩ ᱢᱟᱹᱱᱢᱤ ᱛᱩᱱᱩᱢ ᱜᱩᱱ ᱛᱟᱢ ᱪᱮᱫ᱾ ᱵᱤᱪᱟᱹᱨᱟᱹᱧ ᱢᱮ ᱠᱟᱢᱨᱩ, ᱵᱤᱪᱟᱹᱨ ᱛᱚᱯᱟᱜ ᱟᱹᱧ ᱢᱮ, ᱵᱟᱢ ᱫᱟᱲᱮᱭᱟᱜ ᱠᱷᱟᱱ ᱠᱟᱢᱨᱩ ᱞᱟᱹᱭ ᱛᱚᱯᱟᱜ ᱟᱹᱧ ᱢᱮ᱾ ᱫᱤᱥᱚᱢ ᱜᱚᱨᱟᱢ ᱢᱟᱹᱱᱢᱤ, ᱪᱮᱫ ᱮᱢ ᱦᱟᱭ ᱦᱟᱭ ᱱᱚᱰᱮᱢ ᱟᱹᱜᱩᱣᱟᱹᱧ ᱠᱟᱱᱟ, ᱫᱩᱠ ᱤᱧᱮᱢ ᱠᱚᱥᱴᱚᱭᱤᱧ ᱠᱟᱱᱟ᱾ ᱟᱢᱮᱢ ᱯᱷᱟᱹᱨᱭᱟᱹ ᱯᱷᱟᱴᱮᱭᱮᱫ ᱠᱚᱣᱟ ᱪᱮ ᱵᱟᱝᱜᱮ? ᱛᱮᱦᱮᱧ ᱠᱷᱚᱱᱟᱜ ᱮᱠᱫᱚᱢ ᱢᱮᱬᱦᱮᱫ ᱛᱤ ᱢᱮᱬᱦᱮᱫ ᱡᱟᱸᱜᱟ ᱩᱛᱟᱹᱨ ᱢᱟ, ᱫᱚᱢᱮ ᱛᱟᱭ ᱪᱟᱞᱚᱱ ᱢᱮᱱᱟᱜᱼᱟ ᱵᱚᱦᱚᱜ ᱨᱮ᱾ ᱚᱱᱟ ᱠᱷᱟᱹᱛᱤᱨ ᱜᱤᱫᱽᱨᱟᱹ ᱫᱟᱠᱟ ᱵᱟᱭ ᱡᱚᱢ᱾ ᱟᱨ ᱦᱚᱴᱚᱜ ᱢᱟ ᱟᱹᱣᱨᱤ ᱥᱟᱵᱮ ᱱᱟᱦᱟᱜ, ᱵᱚᱦᱚᱜ ᱨᱮᱜᱮ ᱛᱟᱭ ᱧᱟᱢ ᱟᱠᱟᱫᱼᱟ᱾ ᱪᱟᱸᱫᱚ ᱜᱚᱱ ᱨᱟᱢ ᱜᱚᱱ ᱦᱚᱨᱮ ᱦᱚᱨᱮ ᱠᱨᱤᱥᱱᱚ ᱜᱚᱨᱡᱟ, ᱠᱨᱤᱥᱱᱚ ᱜᱚᱨᱡᱟ, ᱪᱚᱠᱨᱚᱵᱟᱱ, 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 ᱪᱚᱠᱨᱚᱵᱟᱱ᱾ ᱡᱚᱭ ᱜᱩᱨᱩ ᱢᱟᱨᱟᱝ ᱵᱩᱨᱩ ᱪᱟᱸᱫᱚ ᱜᱩᱨᱩ ᱫᱷᱮᱭᱟᱱ ᱜᱩᱨᱩ᱾ ᱫᱩᱨᱜᱟᱹᱰᱤ ᱜᱚᱨᱚᱢ ᱥᱟᱵᱮ ᱯᱮ, ᱪᱮᱫ ᱞᱟᱹᱜᱤᱫ ᱤᱧᱮ ᱱᱟᱴᱚᱠᱤᱧ ᱠᱟᱱᱟ ᱫᱤᱱ ᱦᱤᱞᱳᱜ? ᱟᱴᱮ ᱵᱩᱡᱷᱟᱹᱣᱮᱜᱼᱟ, ᱟᱴᱮ ᱵᱩᱡᱷᱟᱹᱣᱮᱜᱼᱟ, ᱚᱱᱟ ᱛᱮᱜᱮ ᱯᱟᱞᱴᱤ ᱨᱩᱣᱟᱹᱲᱮᱜᱼᱟ, ᱚᱱᱟ ᱛᱮᱜᱮ ᱯᱟᱞᱴᱤ ᱨᱩᱣᱟᱹᱲᱮᱜᱼᱟ᱾ ᱫᱚᱦᱲᱟ ᱯᱮᱨᱮᱡ ᱚᱱᱟ ᱞᱟᱹᱜᱤᱫ ᱜᱮ᱾ ᱪᱟᱸᱫᱚ ᱵᱚᱸᱜᱟ᱾ ᱪᱮᱫ ᱞᱟᱹᱜᱤᱫ, ᱪᱮᱫ ᱞᱟᱹᱜᱤᱫ ᱮᱢ ᱛᱷᱟᱹᱨᱤ ᱯᱷᱟᱴᱟ ᱠᱟᱛᱮ ᱞᱮ ᱤᱫᱤ ᱠᱟᱫᱮᱭᱟ, ᱛᱷᱟᱹᱨᱤ ᱯᱷᱟᱴᱟ ᱠᱟᱛᱮ ᱞᱮ ᱤᱫᱤ ᱠᱟᱫᱮᱭᱟ᱾ ᱟᱢ ᱧᱟᱢ ᱠᱮᱫᱮ ᱠᱷᱟᱱᱮᱢ ᱮᱠᱫᱚᱢᱮᱢ ᱧᱟᱢ ᱠᱮᱫᱮ ᱠᱟᱱᱟ, ᱵᱟᱝ? ᱵᱟᱝ ᱫᱟᱲᱮᱭᱟᱜᱼᱟ, ᱮᱠᱫᱚᱢ ᱵᱟᱝ ᱫᱟᱲᱮᱭᱟᱜᱼᱟ, ᱮᱠᱫᱚᱢ ᱵᱟᱝ ᱫᱟᱲᱮᱭᱟᱜᱼᱟ᱾ ᱮᱠᱫᱚᱢ ᱵᱟᱝ ᱫᱟᱲᱮᱭᱟᱜᱼᱟ᱾ ᱱᱚᱣᱟ ᱮᱠᱫᱚᱢ ᱵᱟᱹᱲᱤᱡᱟ᱾ ᱵᱤᱥ ᱫᱚ ᱵᱟᱹᱲᱤᱡᱟ᱾